ᱡᱚᱦᱟᱨ ᱜᱮ ᱥᱟᱱᱟᱢ ᱠᱚ᱾ ᱟᱨ ᱱᱤᱛᱚᱜ ᱫᱚ ᱱᱟᱦᱟᱜ ᱴᱟᱭᱤᱢ ᱦᱩᱭᱩᱜ ᱠᱟᱱᱟ 18ᱴᱟ 22, ᱢᱟᱱᱮ 6ᱴᱟ 22᱾ ᱟᱨ ᱜᱩᱰ ᱤᱵᱷᱤᱱᱤᱝ᱾ ᱟᱨ ᱱᱚᱣᱟ ᱫᱚ ᱛᱟᱦᱚᱞᱮ ᱱᱟᱦᱟᱜ ᱛᱚ ᱴᱟᱭᱤᱢ ᱦᱩᱭᱱᱟ, ᱢᱟᱱᱮ ᱚᱠᱚᱭ ᱢᱮᱱ ᱠᱮᱫ ᱞᱮᱠᱟ 2ᱴᱟ ᱵᱟᱡᱮ ᱰᱤᱭᱩᱴᱤ ᱛᱟᱦᱮᱸ ᱞᱮᱱᱟ᱾ ᱟᱫᱚ ᱰᱤᱭᱩᱴᱤ ᱪᱟᱵᱟ ᱠᱟᱛᱮᱫ ᱱᱤᱛᱚᱜ ᱱᱟᱦᱟᱜ ᱤᱧ ᱵᱮᱨᱮᱫ ᱟᱠᱟᱱᱟ᱾ ᱟᱨ ᱱᱚᱜᱼᱚ ᱱᱚᱝᱠᱟ ᱫᱟᱜ ᱞᱮᱜᱼᱟᱭ, ᱯᱩᱨᱟᱹ ᱱᱚᱣᱟ ᱠᱚ ᱟᱨᱟᱜ ᱪᱟᱵᱟ ᱟᱠᱟᱱᱟ᱾ ᱟᱨ ᱱᱚᱣᱟ ᱛᱟᱞᱮ ᱫᱚ ᱨᱩᱢ ᱠᱟᱱᱟ ᱛᱟᱭᱱᱚᱢ ᱥᱮᱫ ᱨᱮᱫᱚ᱾ ᱟᱨ ᱢᱟᱲᱟᱝ ᱥᱮᱫ ᱫᱚ ᱩᱞ ᱫᱟᱨᱮ ᱢᱮᱱᱟᱜᱼᱟ, ᱛᱚ ᱩᱞ ᱦᱚᱸ ᱡᱚᱢ ᱵᱟᱲᱟᱭᱮᱫᱼᱟ ᱞᱮ, ᱩᱞ ᱠᱚ ᱢᱮᱱᱟᱜ ᱜᱮᱭᱟ᱾ ᱟᱨ ᱰᱤᱭᱩᱴᱤ ᱫᱚ ᱱᱟᱦᱟᱜ 2ᱴᱟ ᱵᱟᱡᱮ ᱪᱟᱵᱟᱭᱮᱱᱟ᱾ ᱟᱨ ᱱᱤᱛᱚᱜ ᱱᱟᱦᱟᱜ ᱡᱟᱹᱯᱤᱫ ᱞᱮᱜᱼᱟ, ᱵᱮᱨᱮᱫ ᱮᱱᱟᱹᱧ, ᱫᱟᱠᱟ ᱠᱚᱧ ᱡᱚᱢ ᱠᱮᱜᱼᱟ᱾ ᱱᱤᱛᱚᱜ ᱫᱚ ᱢᱟᱨᱠᱮᱴ ᱱᱟᱦᱟᱜ ᱪᱟᱞᱟᱣ ᱦᱩᱭᱩᱜᱼᱟ ᱟᱨ ᱯᱩᱭᱥᱟᱹ ᱨᱟᱠᱟᱵ ᱦᱩᱭᱩᱜᱼᱟ᱾ ᱛᱟᱨᱯᱚᱨᱮ ᱛᱮᱦᱮᱧ ᱫᱚ ᱱᱟᱦᱟᱜ ᱦᱩᱭᱩᱜ ᱠᱟᱱᱟ ᱢᱟᱱᱮ 9 ᱛᱟᱹᱨᱤᱠᱷ, ᱟᱨ ᱢᱤᱫᱴᱤᱡ ᱢᱮᱥ ᱨᱮ ᱯᱩᱭᱥᱟᱹ ᱞᱮ ᱮᱢᱟ᱾ ᱟᱨ 2500 ᱴᱟᱠᱟ ᱛᱮᱞᱮ ᱮᱢᱮᱜᱼᱟ ᱟᱨ ᱞᱮ ᱡᱚᱢᱮᱜᱼᱟ᱾ 2500 ᱠᱷᱚᱱ 3000 ᱵᱷᱤᱛᱤᱨ ᱨᱮ ᱛᱟᱞᱮ ᱵᱤᱞᱚᱜ ᱠᱟᱱᱟ, ᱢᱟᱱᱮ ᱢᱟᱥ ᱨᱮᱞᱮ ᱡᱟᱦᱟᱸ ᱛᱤᱱᱟᱹᱜ ᱞᱮ ᱡᱚᱢᱮᱜᱼᱟ, 2500 ᱠᱷᱚᱱ 3000ᱚᱜ ᱠᱟᱱᱟ᱾ ᱟᱨ ᱱᱤᱛᱚᱜ ᱫᱚ ᱱᱟᱦᱟᱜ ᱢᱟᱨᱠᱮᱴ ᱪᱟᱞᱟᱣ ᱦᱩᱭᱩᱜᱼᱟ, ᱢᱟᱱᱮ ᱯᱩᱭᱥᱟᱹ ᱨᱟᱠᱟᱵ ᱟᱹᱜᱩ ᱠᱟᱛᱮᱫ ᱱᱟᱦᱟᱜ ᱱᱚᱰᱮ ᱰᱤᱯᱚᱡᱤᱴ ᱦᱩᱭᱩᱜᱼᱟ, ᱠᱚᱲᱟ ᱠᱚ ᱮᱢ ᱦᱩᱭᱩᱜᱼᱟ᱾ ᱮᱸᱰᱮ ᱠᱷᱚᱱ ᱛᱮ ᱟᱞᱮᱭᱟᱜ ᱢᱮᱥ ᱱᱟᱦᱟᱜ ᱱᱤᱭᱟᱹ ᱫᱷᱟᱣ ᱫᱚ ᱟᱞᱮ ᱞᱮ ᱤᱫᱤ ᱞᱮᱜᱼᱟ, ᱢᱟᱱᱮ ᱨᱩᱢ ᱱᱚᱢᱵᱚᱨ 3, ᱟᱞᱮ ᱢᱮᱥ ᱞᱮ ᱤᱫᱤ ᱞᱮᱜᱼᱟ᱾ ᱟᱫᱚ ᱱᱟᱦᱟᱜ ᱛᱮᱦᱮᱧ ᱛᱟᱞᱮ ᱪᱟᱵᱟᱜ ᱞᱟᱹᱜᱤᱫ᱾ ᱟᱨ ᱟᱹᱭᱩᱵ ᱵᱮᱲᱟ ᱫᱚ ᱱᱟᱦᱟᱜ ᱱᱚᱰᱮ ᱱᱟᱦᱟᱜ ᱛᱤᱸᱜᱩ ᱦᱚᱪᱚ ᱞᱮᱭᱟ ᱠᱚ, ᱠᱟᱛᱷᱟ ᱵᱟᱨᱛᱟᱜ ᱟᱞᱮ, ᱦᱮᱱᱰᱵᱚᱞ ᱞᱮ ᱮᱢᱟ ᱠᱚᱣᱟ᱾ ᱟᱨ ᱛᱤᱱᱟᱹᱜ ᱞᱮ ᱡᱚᱢ ᱟᱠᱟᱫ, ᱛᱤᱱᱟᱹᱜ ᱴᱟᱠᱟ ᱠᱟᱛᱮᱫ ᱡᱚᱱᱠᱟ ᱯᱤ ᱦᱤᱡᱩᱜ ᱠᱟᱱᱟ᱾ ᱟᱨ ᱢᱟᱱᱮ ᱚᱱᱟ 40 40 80, ᱢᱟᱱᱮ ᱢᱤᱫᱴᱤᱡ ᱯᱤ ᱜᱮ 40 ᱴᱟᱠᱟ, ᱢᱟᱱᱮ ᱢᱤᱫ ᱫᱤᱱ ᱨᱮ 80 90 ᱵᱷᱤᱛᱤᱨ ᱨᱮ ᱛᱟᱞᱮ ᱦᱤᱡᱩᱜᱼᱟ ᱚᱱᱠᱟ᱾ ᱟᱨ ᱴᱷᱤᱠ ᱜᱮᱭᱟ ᱛᱟᱵᱚ, ᱠᱚᱲᱟ ᱠᱚ ᱛᱤᱸᱜᱩ ᱵᱟᱲᱟ ᱟᱠᱟᱱᱟ ᱠᱚ᱾ ᱟᱨ ᱚᱱᱟ ᱫᱚ ᱱᱟᱦᱟᱜ ᱪᱟ ᱫᱚᱠᱟᱱ ᱠᱟᱱᱟ᱾ ᱟᱹᱭᱩᱵ ᱮᱱᱠᱷᱟᱱ ᱚᱸᱰᱮ ᱜᱮ ᱫᱤᱱ ᱜᱮ ᱪᱟ ᱧᱩ ᱠᱚᱞᱮ ᱪᱟᱞᱟᱜᱼᱟ, ᱵᱤᱥᱠᱩᱴ ᱠᱚ, ᱢᱤᱠᱥᱪᱟᱨ ᱠᱚ, ᱢᱩᱲᱤ ᱠᱚ, ᱡᱟᱦᱟᱱᱟᱜ ᱜᱮ ᱮᱢᱟᱱ ᱛᱮᱢᱟᱱ ᱞᱮ ᱟᱹᱜᱩᱭᱮᱫᱼᱟ᱾ ᱟᱨ ᱱᱚᱜᱼᱚ ᱱᱚᱝᱠᱟ ᱜᱟᱹᱰᱤ ᱠᱚ ᱦᱤᱡᱩᱜ ᱠᱟᱱᱟ᱾ ᱱᱚᱣᱟ ᱫᱚ NH ᱠᱟᱱᱟ, ᱦᱟᱭᱣᱮ ᱠᱟᱱᱟ ᱯᱩᱨᱟᱹ᱾ ᱟᱨ ᱚᱱᱮ ᱚᱱᱠᱟ ᱱᱟᱦᱟᱜ, ᱟᱨ ᱚᱱᱮ ᱛᱟᱞᱮ ᱫᱚ ᱪᱮᱫ ᱠᱚ ᱢᱮᱱᱟ, ᱠᱮᱢᱯ, ᱚᱱᱟ ᱵᱷᱤᱛᱤᱨ ᱨᱮᱞᱮ ᱛᱟᱦᱮᱱ ᱠᱟᱱᱟ᱾ ᱟᱨ ᱚᱱᱮ ᱚᱱᱛᱮ ᱱᱟᱦᱟᱜ ᱞᱤᱧ ᱪᱟᱞᱟᱜᱼᱟ ᱫᱚ ᱯᱩᱭᱥᱟᱹ ᱨᱟᱠᱟᱵ᱾ ᱱᱚᱰᱮ ᱱᱟᱥᱛᱟ ᱧᱚᱜ ᱜᱮᱭᱟ ᱞᱤᱧ ᱛᱟᱭᱱᱚᱢ ᱨᱮ, ᱚᱱᱟ ᱤᱭᱟᱹ ᱠᱚᱸᱰᱷᱟ ᱯᱚᱠᱚᱲᱤ ᱠᱚᱠᱚ ᱵᱮᱱᱟᱣᱮᱫᱼᱟ, ᱚᱱᱟ ᱞᱤᱧ ᱡᱚᱢᱟ᱾ ᱮᱸᱰᱮ ᱠᱷᱚᱱ ᱫᱚ ᱱᱟᱦᱟᱜ ᱞᱤᱧ ᱪᱟᱞᱟᱜᱼᱟ᱾ ᱟᱨ ᱱᱚᱛᱮ ᱨᱮᱫᱚ ᱩᱵ ᱠᱚ ᱜᱮᱫᱚᱜ ᱠᱟᱱᱟ, ᱩᱵ ᱠᱚᱢᱟ ᱴᱷᱤᱠ ᱜᱮᱭᱟ, ᱚᱲᱟᱜ ᱨᱮ ᱱᱟᱦᱟᱜ ᱜᱮᱫ ᱦᱩᱭᱩᱜᱼᱟ᱾ ᱴᱟᱭᱤᱢ ᱦᱩᱭᱩᱜ ᱠᱟᱱᱟ ᱱᱤᱛᱚᱜ ᱱᱟᱦᱟᱜ 7:30, ᱟᱨ ᱱᱤᱛᱚᱜ ᱫᱚ ᱱᱟᱱ ᱡᱚᱢ ᱞᱤᱧ ᱪᱟᱞᱟᱜ ᱞᱤᱧ ᱢᱮᱱᱮᱫᱼᱟ᱾ ᱛᱚ ᱚᱠᱟᱨᱮ ᱱᱟᱱ ᱫᱚᱠᱟᱱ ᱢᱮᱱᱟᱜᱼᱟ, ᱢᱟᱱᱮ ᱪᱤᱠᱮᱱ ᱟᱨ ᱚᱱᱟ ᱯᱤᱴᱷᱟᱹ ᱞᱮᱠᱟᱱᱟᱜ ᱠᱚ ᱮᱢᱚᱜᱼᱟ᱾ ᱛᱚ ᱱᱚᱝᱠᱟ ᱧᱩᱛ ᱨᱮ ᱟᱨ ᱪᱮᱫ ᱠᱚ ᱪᱤᱠᱟᱹᱭᱟ, ᱱᱚᱝᱠᱟ ᱜᱮ ᱠᱟᱹᱢᱤ ᱯᱟᱲᱟᱜ ᱠᱟᱱᱟ ᱵᱟᱦᱨᱮ ᱨᱮ ᱛᱟᱦᱮᱸ ᱠᱟᱛᱮ᱾ ᱟᱨ ᱱᱤᱛᱚᱜ ᱡᱚᱢᱟᱞᱤᱧ, ᱟᱨ ᱫᱟᱠᱟ ᱫᱚ ᱵᱟᱹᱞᱤᱧ ᱡᱚᱢᱟ᱾ ᱟᱨ ᱚᱱᱟ ᱠᱚ ᱡᱚᱢ ᱠᱟᱛᱮ ᱜᱮ ᱥᱤᱫᱷᱟᱹ ᱩᱰᱷᱟᱹ ᱛᱮᱞᱤᱧ ᱜᱤᱛᱤᱡ ᱟᱹᱞᱤᱧ ᱢᱮᱱᱮᱫᱼᱟ᱾ ᱛᱟᱨᱯᱚᱨᱮ ᱜᱟᱯᱟ ᱥᱮᱛᱟᱜ ᱨᱮ ᱱᱟᱦᱟᱜ ᱠᱟᱹᱢᱤ ᱪᱟᱞᱟᱣ ᱛᱮ ᱯᱟᱲᱟᱜᱼᱟ᱾ ᱛᱚ ᱴᱷᱤᱠ ᱜᱮᱭᱟ, ᱪᱮᱫ ᱠᱚ ᱠᱤᱨᱤᱧ ᱦᱩᱭᱩᱜ ᱠᱟᱱᱟ ᱧᱮᱞ ᱯᱮ᱾ ᱱᱟᱦᱟᱜ ᱵᱞᱮᱠ ᱥᱤᱯ, ᱢᱟᱱᱮ ᱱᱚᱰᱮ ᱫᱚ ᱵᱤᱨᱭᱟᱱᱤ, ᱱᱟᱱ ᱟᱨ ᱚᱱᱟ ᱫᱟᱠᱟ ᱠᱚ ᱧᱟᱢᱚᱜᱼᱟ, ᱢᱟᱱᱮ VIP ᱡᱚᱢᱟᱜ ᱠᱚ ᱧᱟᱢᱚᱜᱼᱟ, ᱛᱚ ᱚᱱᱟᱞᱤᱧ ᱡᱚᱢᱟ᱾ ᱟᱨ ᱚᱱᱮ ᱚᱱᱟ ᱪᱤᱛᱟᱹᱨ ᱱᱚᱰᱮ ᱚᱞ ᱟᱠᱟᱫ ᱠᱚ ᱵᱷᱮᱡᱽ ᱵᱤᱨᱭᱟᱱᱤ 120 ᱴᱟᱠᱟ, ᱯᱚᱱᱤᱨ ᱵᱤᱨᱭᱟᱱᱤ 140 ᱴᱟᱠᱟ, ᱢᱟᱥᱨᱩᱢ ᱵᱤᱨᱭᱟᱱᱤ 140, ᱢᱤᱠᱥ ᱵᱷᱮᱡᱽ᱾ ᱛᱚ ᱡᱟᱦᱟᱸ ᱜᱮ ᱦᱩᱭ ᱠᱟᱱ, ᱱᱚᱣᱟ ᱫᱚ ᱱᱟᱦᱟᱜ ᱠᱷᱟᱛᱟ ᱠᱟᱱᱟ, ᱧᱮᱞ ᱯᱮ ᱛᱟᱵᱚ᱾ ᱟᱨ ᱱᱚᱰᱮ ᱫᱚ ᱚᱰᱟᱨ ᱮᱢ ᱛᱮ ᱯᱟᱲᱟᱜᱼᱟ᱾ ᱛᱚ ᱢᱤᱢᱤᱫ ᱫᱤᱱ ᱡᱚᱢ ᱫᱚᱨᱠᱟᱨ ᱦᱳᱴᱮᱞ ᱠᱚᱨᱮ᱾ ᱟᱨ ᱛᱮᱦᱮᱧ ᱜᱮ ᱱᱟᱦᱟᱜ ᱯᱩᱭᱥᱟᱹ ᱧᱟᱢ ᱠᱟᱱᱟ, ᱟᱫᱚ ᱱᱩᱭ ᱠᱚᱲᱟ ᱥᱟᱞᱟᱜ ᱞᱤᱧ ᱦᱮᱡ ᱟᱠᱟᱱᱟ᱾ ᱟᱨ ᱟᱹᱞᱤᱧᱟᱜ ᱯᱷᱩᱰ ᱱᱚᱢᱵᱚᱨ ᱴᱮᱵᱩᱞ ᱦᱩᱭᱩᱜ ᱠᱟᱱᱟ, ᱴᱮᱵᱩᱞ ᱱᱚᱢᱵᱚᱨ ᱠᱚᱫᱚ ᱵᱟᱹᱱᱩᱜ ᱟᱹᱱᱤᱡ᱾ ᱛᱚ ᱱᱚᱜᱼᱚ ᱱᱚᱝᱠᱟ ᱯᱷᱟᱸᱠᱟ ᱯᱷᱟᱸᱠᱟ ᱜᱮᱭᱟ, ᱠᱤᱱᱛᱩ ᱟᱨ ᱠᱟᱹᱴᱤᱡ ᱠᱷᱟᱱ ᱱᱟᱜ ᱠᱚ ᱵᱷᱤᱲᱚᱜᱼᱟ᱾ ᱱᱚᱰᱮ ᱫᱚ ᱡᱚᱛᱚ VIP ᱵᱟᱞᱟ ᱡᱚᱢ ᱦᱚᱲ ᱠᱚ ᱦᱤᱡᱩᱜᱼᱟ, ᱢᱟᱱᱮ ᱠᱟᱹᱢᱤ ᱠᱚ ᱪᱟᱵᱟ ᱱᱟᱦᱟᱜ 9ᱴᱟ 10ᱴᱟ ᱵᱚᱲᱮ, ᱤᱱ ᱱᱟᱜ ᱠᱚ ᱦᱤᱡᱩᱜᱼᱟ᱾ ᱟᱹᱰᱤ ᱥᱚᱠᱛᱚ ᱠᱚ ᱵᱷᱤᱲᱚᱜᱼᱟ, ᱢᱟᱱᱮ ᱱᱚᱣᱟ ᱠᱚᱫᱚ ᱯᱩᱨᱟᱹ ᱴᱳᱴᱟᱞ ᱵᱷᱤᱲᱚᱜᱼᱟ ᱱᱟᱦᱟᱜ᱾ ᱟᱨ ᱱᱤᱛᱚᱜ ᱞᱤᱧ ᱡᱚᱢᱟᱞᱤᱧ ᱢᱮᱱᱮᱫᱼᱟ, ᱟᱫᱚ ᱚᱰᱟᱨ ᱞᱤᱧ ᱮᱢ ᱟᱠᱟᱫᱼᱟ, ᱚᱱᱮ ᱚᱸᱰᱮ ᱱᱟᱦᱟᱜ ᱩᱱᱤ ᱦᱚᱲᱮ ᱚᱞᱮᱫᱼᱟᱭ᱾ ᱟᱨ ᱮᱢ ᱟᱠᱟᱫᱮᱭᱟᱞᱤᱧ, ᱤᱧ ᱫᱚ ᱱᱟᱦᱟᱜ ᱦᱟᱯ ᱵᱤᱨᱭᱟᱱᱤᱧ ᱡᱚᱢᱟ, ᱟᱨ ᱱᱩᱭ ᱫᱚ ᱛᱩᱢᱮ ᱠᱚᱬ ᱠᱷᱟᱭᱵᱚ? ᱱᱟᱱ᱾ ᱱᱟᱱ ᱟᱨ ᱢᱤᱫᱴᱤᱡ ᱯᱟᱨᱥᱚᱞ ᱫᱚ ᱱᱟᱦᱟᱜ ᱞᱤᱧ ᱤᱫᱤ ᱛᱚᱨᱟᱭᱟ᱾ ᱛᱚ ᱱᱚᱝᱠᱟ ᱟᱹᱰᱤ ᱱᱟᱯᱟᱭ ᱜᱮᱭᱟ, ᱪᱮᱦᱨᱟ ᱜᱮᱭᱟ ᱫᱚᱠᱟᱱ, ᱱᱚᱝᱠᱟ ᱯᱟᱝᱠᱷᱟ ᱠᱚ ᱞᱟᱜᱟᱣ ᱠᱟᱱᱟ᱾ ᱛᱚ ᱫᱟᱜᱮᱫ ᱛᱟᱦᱮᱸ ᱮᱱᱟᱝ ᱫᱚ, ᱟᱨ ᱱᱤᱛᱚᱜ ᱫᱚ ᱵᱮᱥ ᱜᱮ ᱵᱩᱡᱷᱟᱹᱜ ᱠᱟᱱᱟ᱾ ᱛᱚ ᱴᱷᱤᱠ ᱜᱮᱭᱟ, ᱟᱨ ᱛᱷᱚᱱᱰᱟ ᱠᱚᱢᱟ ᱱᱤᱛᱚᱜ ᱧᱩ ᱵᱟᱭ ᱦᱩᱭᱩᱜᱼᱟ, ᱵᱤᱨᱭᱟᱱᱤ ᱜᱮᱞᱤᱧ ᱡᱚᱢᱟ᱾ ᱱᱩᱭ ᱱᱟᱦᱟᱜ ᱪᱤᱞᱤ ᱠᱚ ᱢᱮᱛᱟ ᱠᱚᱣᱟ, ᱣᱮᱴᱚᱨ ᱪᱤ ᱩᱱᱠᱩ ᱟᱹᱜᱩ ᱵᱟᱞᱟ, ᱛᱚ ᱩᱱᱤ ᱱᱟᱦᱟᱜ ᱟᱹᱜᱩᱣᱟᱫ ᱞᱤᱧᱟ ᱱᱚᱣᱟ ᱯᱞᱟᱥᱴᱤᱠ, ᱯᱞᱟᱥᱴᱤᱠ ᱫᱚ ᱵᱟᱝ ᱠᱟᱱᱟ, ᱚᱱᱟ ᱫᱚ ᱦᱩᱭᱩᱜ ᱠᱟᱱᱟ ᱛᱷᱟᱹᱲᱤ ᱵᱟᱨᱭᱟ᱾ ᱛᱚ ᱟᱹᱣᱨᱤ ᱟᱹᱜᱩᱭᱟ ᱡᱚᱢᱟᱜ ᱫᱚ᱾ ᱛᱚ ᱚᱱᱮ ᱦᱮᱞᱢᱮᱴ ᱱᱟᱜ ᱦᱚᱨᱚᱜ ᱟᱠᱟᱫ, ᱛᱤᱨᱮ ᱱᱟᱜ ᱟᱹᱜᱩᱭᱟ, ᱧᱮᱞᱮᱭᱟᱞᱤᱧ᱾ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱤᱛᱚᱜᱟᱜ ᱰᱤᱱᱟᱨ, ᱢᱟᱱᱮ ᱨᱟᱛᱨᱤ ᱵᱷᱳᱡᱚᱱᱚ᱾ ᱟᱨ ᱵᱟᱨ ᱯᱤᱥ ᱠᱚ ᱮᱢ ᱟᱠᱟᱫ, ᱰᱟᱹᱝᱨᱤ ᱡᱤᱞ ᱞᱮᱠᱟ ᱧᱮᱞᱚᱜ ᱠᱟᱱᱟ᱾ ମାଂସ ଖା, ମାଂସ ନା ଖାଇବୁ? ଭାତ ଆମକୁ ଛାଡ଼ିଦେ, ବହୁତ ଭୋକ ଲାଗୁଛି। ମାଂସ ଖା, ମାଂସ ଖା ବେ। ᱟᱨ ᱱᱩᱭ ᱫᱚ ᱡᱚᱢᱲᱤ ᱢᱤᱫᱴᱤᱡ ᱦᱮᱡ ᱟᱠᱟᱱᱟᱭ, ᱡᱚᱢᱮᱜᱼᱟᱭ᱾ ᱟᱨ ᱱᱚᱣᱟ ᱦᱩᱭᱩᱜ ᱠᱟᱱᱟ ᱚᱸᱰᱟ, ᱟᱨ ᱱᱚᱣᱟ ᱦᱩᱭᱩᱜ ᱠᱟᱱᱟ ᱫᱚᱦᱤ ᱯᱟᱹᱱᱤ, ᱪᱤᱠᱮᱱ ᱯᱟᱹᱱᱤ, ᱟᱨ ᱱᱚᱣᱟ ᱦᱩᱭᱩᱜ ᱠᱟᱱᱟ ᱯᱩᱨᱱᱟ ᱯᱟᱹᱱᱤ, ᱟᱨ ᱱᱚᱣᱟ ᱫᱚ ᱦᱩᱭᱩᱜ ᱠᱟᱱᱟ ᱱᱟᱱ᱾ ᱚᱱᱟ ᱫᱚ ᱦᱮᱞᱢᱮᱴ ᱛᱟᱹᱞᱤᱧ, ᱚᱱᱟ ᱫᱚ ᱠᱷᱟᱛᱟ ᱠᱚ ᱮᱢ ᱞᱮᱜᱼᱟ, ᱧᱮᱞ ᱞᱮᱜᱼᱟ ᱞᱤᱧ᱾ ᱟᱨ